ᱪᱤᱠᱟᱹᱱ ᱜᱟᱜᱟᱨᱤ ᱱᱤᱭᱟᱹ ᱫᱚ? ᱧᱩᱛᱩᱢ? ᱨᱟᱢᱪᱚᱸᱫᱽᱨᱚ ᱜᱟᱜᱟᱨᱤ᱾ ᱨᱟᱢᱪᱚᱸᱫᱽᱨᱚ ᱜᱟᱜᱟᱨᱤ᱾ ᱨᱟᱢᱪᱚᱸᱫᱽᱨᱚ ᱜᱟᱜᱟᱨᱤ ᱫᱚ ᱠᱟ ᱪᱤᱱ? ᱨᱟᱢᱪᱚᱸᱫᱽᱨᱚ ᱡᱤᱥᱩ ᱢᱮᱱᱛᱮ ᱧᱩᱛᱩᱢᱚᱜᱼᱟ᱾ ᱱᱮ ᱱᱚᱰᱮ ᱞᱟᱹᱭ ᱯᱮ ᱛᱟᱵᱚᱱ, ᱱᱮ ᱫᱤᱥᱚᱢ ᱨᱮᱱ ᱠᱚ, ᱵᱷᱟᱨᱚᱛ ᱵᱚᱨᱥᱚ ᱨᱮᱱ ᱠᱚ, ᱩᱲᱤᱥᱥᱟ ᱨᱮᱱ ᱠᱚ, ᱡᱷᱟᱲᱠᱷᱚᱸᱰ, ᱵᱤᱦᱟᱨ ᱨᱮᱱ ᱠᱚ, ᱟᱥᱟᱢ ᱨᱮᱱ ᱠᱚ, ᱱᱤᱭᱟᱹ ᱫᱚ ᱡᱤᱥᱩ ᱢᱮᱱᱛᱮ ᱞᱮ ᱯᱨᱚᱢᱟᱬ ᱠᱤᱭᱟ ᱢᱮᱱᱛᱮ ᱟᱞᱮ ᱯᱟᱹᱲᱤ ᱥᱟᱹᱦᱤᱛ ᱥᱟᱵᱮᱱ ᱦᱟᱜᱟ ᱠᱚ ᱢᱤᱥᱤ ᱠᱚ ᱥᱟᱵᱮᱱ ᱦᱟᱛᱩ ᱨᱮᱱ ᱠᱚ ᱥᱤᱧ ᱫᱚ ᱱᱤ ᱱᱤᱨᱡᱟᱛᱚᱱᱟ ᱞᱮ ᱢᱤᱫ ᱛᱮ ᱢᱮᱱᱜᱮ ᱵᱤᱪᱟᱹᱨ ᱯᱮ, ᱠᱤᱱᱛᱩ ᱱᱮᱱ ᱟᱛᱩ ᱨᱮ ᱫᱚ ᱱᱤ ᱠᱟᱲᱟ ᱛᱟᱭ ᱛᱮ ᱤᱢᱤᱰᱤᱭᱮᱴ ᱛᱤᱥᱤᱝ ᱱᱤᱫᱟᱹ ᱵᱷᱤᱛᱟᱹᱨ ᱛᱮᱜᱮ ᱱᱤᱭᱟᱹ ᱦᱚᱞᱮ ᱦᱟᱨᱤ ᱛᱮᱱᱮ ᱱᱮ ᱯᱟᱹᱲᱤ ᱥᱟᱹᱦᱤᱛ ᱛᱮ᱾ ᱛᱚ ᱡᱮᱱᱟᱢ᱾ ᱡᱤᱥᱩ ᱠᱚᱫᱚ ᱵᱚ ᱦᱟᱨ ᱠᱚᱣᱟ᱾ ᱦᱟᱨ ᱠᱚᱣᱟ ᱵᱚ, ᱦᱟᱨ ᱠᱚᱣᱟ ᱵᱚ᱾ ᱩᱲᱤᱥᱥᱟ ᱨᱮ ᱡᱤᱥᱩ ᱨᱟᱡᱽ ᱠᱟ ᱪᱟᱹᱞᱩᱜᱼᱟ? ᱠᱟ ᱪᱟᱹᱞᱩᱜᱼᱟ, ᱠᱟ ᱪᱟᱹᱞᱩᱜᱼᱟ᱾ ᱩᱲᱤᱥᱥᱟ ᱨᱮ ᱡᱤᱥᱩ ᱨᱟᱡᱽ ᱠᱟ ᱪᱟᱹᱞᱩᱜᱼᱟ? ᱠᱟ ᱪᱟᱹᱞᱩᱜᱼᱟ, ᱠᱟ ᱪᱟᱹᱞᱩᱜᱼᱟ᱾ ᱤᱱᱟᱹ ᱢᱮᱱᱛᱮ ᱵᱚ ᱦᱟᱨ ᱠᱚ ᱛᱟᱦᱮᱱᱟ᱾ ᱦᱟᱨ ᱠᱚ ᱛᱟᱦᱮᱱᱟ, ᱦᱟᱨ ᱠᱚ ᱛᱟᱦᱮᱱᱟ᱾ ᱤᱱᱟᱹ ᱢᱮᱱᱛᱮ ᱵᱚ ᱦᱟᱨ ᱠᱚ ᱛᱟᱦᱮᱱᱟ᱾ ᱦᱟᱨ ᱠᱚ ᱛᱟᱦᱮᱱᱟ, ᱦᱟᱨ ᱠᱚ ᱛᱟᱦᱮᱱᱟ᱾ ᱡᱤᱥᱩ ᱨᱟᱡᱽ ᱠᱟ ᱪᱟᱹᱞᱩᱜᱼᱟ? ᱠᱟ ᱪᱟᱹᱞᱩᱜᱼᱟ, ᱠᱟ ᱪᱟᱹᱞᱩᱜᱼᱟ᱾ ମୁଁ କହିଲି, ଖ୍ରୀଷ୍ଟିଆନମାନଙ୍କ ପାଖକୁ ଗଲେ ବଞ୍ଚିବି, କିନ୍ତୁ ମୁଁ ତ ସେ ବିରୁଦ୍ଧରେ କାମ କରୁଥିଲି, ମାନେ ଯାଇଥିଲି, ଏମିତି ଭାବିଲି। ତାପରେ ନାଇଁ, କିଛି ବଞ୍ଚିବାର ଅଛି, ଏମିତି ଭାବିଲି। ଛୁଆ ଦୁଇଟାକୁ ଭାବିଲି, ସେ ଛୋଟ ଛୋଟ ଛୁଆ ଦୁଇଟା, ସେ ଭାବିକି ମୁଁ ତାପରେ ଖ୍ରୀଷ୍ଟିଆନମାନଙ୍କ ପାଖକୁ ଆସିଲି, ତାପରେ ଜୀବନ ବଞ୍ଚେଇଲି। କ'ଣ ପ୍ରକୃତରେ କ'ଣ ଯୋଉ ଫାଦର ମାନେ ଆସୁଛନ୍ତି, ବୁଲୁଛନ୍ତି, ସେବା କରୁଛନ୍ତି, ପ୍ରକୃତରେ କ'ଣ ସେମାନେ ଯୋଉ କୁହାଯାଉଛି ଯେ ଯୋଉ ବନ୍ଧୁମାନେ କହୁଛନ୍ତି ବା ଯୋଉମାନେ ଆମ ପାଖକୁ ଆସୁଛନ୍ତି କହୁଛନ୍ତି ଧର୍ମ ଚେଞ୍ଜ କରୁଛନ୍ତି, ପ୍ରକୃତରେ କ'ଣ ସେଟା ସତ? ନାଇଁ, ନାଇଁ, ଏଇଟା ଆଜ୍ଞା ମିଛ। ମୁଁ ଆଗରେ ଜାଣିନଥିଲି ଏଇଭଳିଆ କଥା। ନାଇଁ, ଆପଣ ଜାଣିନଥିଲେ ସେଟା ସତ, କିନ୍ତୁ ଜାଣିଲା ପରେ 12 ବର୍ଷ ପରେ ଆପଣଙ୍କର ବାହାଘର ହେଲେ, ପ୍ରଥମ ସ୍ତ୍ରୀ ଚାଲିଗଲେ, ଦ୍ୱିତୀୟ ସ୍ତ୍ରୀ ଚାଲିଗଲେ, ତାପରେ ବି ଆପଣ ଆସିକି ସେଇ ଧର୍ମରେ ଅଛନ୍ତି। ତେଣୁକରି ଏବେ ଆପଣ କ'ଣ ଫିଲ୍ କରୁଛନ୍ତି? ଏବେ ଆପଣ କ'ଣ ଭାବୁଛନ୍ତି? ପ୍ରକୃତରେ କ'ଣ ଯୋଉମାନେ ଆସିକିରି ଆମମାନଙ୍କ ପାଖରେ ସେବା କରୁଛନ୍ତି, ଆସିକି ସ୍କୁଲଟିଏ କରିଛନ୍ତି, ଚର୍ଚ୍ଚଟିଏ କରିଛନ୍ତି, ସେମାନେ ପ୍ରକୃତରେ କ'ଣ ହିନ୍ଦୁ ଲୋକଙ୍କୁ ଆଣିକିରି ତାଙ୍କ ଧର୍ମ ପରିବର୍ତ୍ତନ ପାଇଁ କେବେ ବାଧ୍ୟ କରୁଛନ୍ତି? ନାଇଁ ନା, ବାଧ୍ୟ କରୁନାହାନ୍ତି ଆଜ୍ଞା, କେହି ବାଧ୍ୟ କରୁନାହାନ୍ତି। ଯେଉଁମାନଙ୍କର ପରିସ୍ଥିତି ଆସେ, ସେମାନେ ନିଜେ ଆସିକି ଏଠି ଶରଣ ପଶିଯାଆନ୍ତି ଆଜ୍ଞା। ଯାହାର ହଉ, ଯେଭଳିଆ ଲୋକ ହଉ, ତାଙ୍କର ପରିସ୍ଥିତି ଆସିଲେ ସେମାନେ ନିଜେ ଅନୁଭବ କରିବେ, ନିଜେ ଆସିକି ସେମାନେ ପହଞ୍ଚିକି। ତା ମାନେ ଏଇ ଯୋଉ ଏବେ ଦେଖିବେ ବହୁତ ଜାଗାରେ ଗୋଟେ କଥା ହଉଛି ଯେ ନାଇଁ, ଧର୍ମ ପରିବର୍ତ୍ତନ କରୁଛନ୍ତି, ତାଙ୍କୁ କାହାକୁ ଗଛରେ ବାନ୍ଧିକି ବାଡ଼େଇଲେଣି, କାହାକୁ ବାଇବେଲ ତଳେ ଥୋଇକି କହୁଛନ୍ତି ଜୟ ଶ୍ରୀରାମ କୁହ, ଏଇଟା ସମ୍ପୂର୍ଣ୍ଣ ଭାବେ ମିଛ କଥା। ଆଜ୍ଞା। ଆପଣଙ୍କ ହିସାବରେ ଆପଣ କ'ଣ, ଆପଣଙ୍କ ହିସାବରେ ଆପଣଙ୍କ ମତ କ'ଣ? ମୋ ମତ ଆଉ କ'ଣ ଆଜ୍ଞା, ସମସ୍ତେ ମନ ପରିବର୍ତ୍ତନ କରନ୍ତୁ, ମାନେ ଏଇଭଳିଆ ଯେମିତି ମିଛ ଆଲିଗେସନ୍ ନ ଲଗାନ୍ତୁ, ମାନେ ସମସ୍ତଙ୍କ ମନ ପରିବର୍ତ୍ତନ ହେଉ, ସବୁ କଥା ଜାଣନ୍ତୁ, ମାନେ ନ ଜାଣିକି ଏମିତି କହିବାଟା ଭୁଲ ଲାଗେ। ଆଉ ଜାଣିକି କିଛି କହିଲେ କିଛି ହବ, ଆଉ ଜାଣିନାହାନ୍ତି ଯେଉଁମାନେ, ସେମାନେ କହୁଛନ୍ତି ଏଇଭଳିଆ କଥା। ᱥᱟᱱᱟᱢ ᱠᱚ ᱡᱚᱦᱟᱨ᱾ ᱵᱷᱤᱰᱤᱭᱳ ᱨᱮᱭᱟᱜ ᱮᱛᱚᱦᱚᱵ ᱨᱮ ᱡᱟᱦᱟᱸ ᱠᱞᱤᱯ ᱵᱚᱱ ᱧᱮᱞ ᱠᱮᱜᱼᱟ, ᱚᱱᱟ ᱠᱞᱤᱯ ᱦᱚᱛᱮᱛᱮ ᱟᱵᱚ ᱵᱚ ᱵᱮᱥ ᱞᱮᱠᱟ ᱯᱟᱞᱮ ᱵᱚ ᱵᱩᱡᱷᱟᱹᱣ ᱟᱠᱟᱫ ᱡᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱵᱤᱥᱮᱥ ᱠᱟᱭᱛᱮ ᱡᱟᱦᱟᱸ ᱫᱚ ᱢᱤᱫᱴᱟᱝ ᱟᱹᱛᱩ ᱨᱮ ᱡᱟᱦᱟᱸ ᱢᱤᱫ ᱵᱚᱭᱦᱟ, ᱡᱟᱦᱟᱸ ᱫᱚ ᱟᱹᱫᱤᱵᱟᱹᱥᱤ ᱵᱚᱭᱦᱟ ᱠᱷᱨᱤᱥᱴᱟᱱ ᱫᱷᱚᱨᱚᱢᱮ ᱟᱯᱱᱟᱨ ᱠᱮᱫ ᱛᱮ ᱟᱨ ᱩᱱᱤ ᱫᱚ ᱡᱟᱦᱟᱸ ᱫᱚ ᱠᱷᱩᱱᱴᱤ ᱨᱮᱠᱚ ᱛᱚᱞ ᱟᱠᱟᱫᱮᱭᱟ, ᱚᱱᱟ ᱥᱟᱞᱟᱜ ᱛᱮ ᱟᱭᱢᱟ ᱦᱮᱱᱚᱥᱛᱟ ᱠᱟᱛᱷᱟ, ᱟᱭᱢᱟ ᱯᱨᱚᱠᱟᱨ ᱠᱟᱛᱷᱟ ᱚᱸᱰᱮ ᱠᱚ ᱢᱮᱛᱟᱭ ᱠᱟᱱᱟ᱾ ᱚᱱᱟ ᱥᱟᱶᱛᱮ ᱵᱚᱱ ᱧᱮᱞᱮᱜᱼᱟ ᱡᱮ ᱩᱱᱤ ᱫᱚ ᱚᱱᱟ ᱟᱹᱛᱩ ᱠᱷᱚᱱᱟᱜ ᱦᱚᱸᱠᱚ ᱞᱟᱜᱟ ᱜᱤᱰᱤ ᱠᱮᱫᱮᱭᱟ, ᱟᱹᱛᱩ ᱠᱷᱚᱱᱟᱜ ᱠᱚ ᱵᱚᱦᱤᱥᱠᱟᱨ ᱠᱮᱫᱮᱭᱟ, ᱥᱮ ᱚᱱᱟ ᱥᱚᱢᱟᱡᱽ ᱠᱷᱚᱱᱟᱜ ᱠᱚ ᱵᱚᱦᱤᱥᱠᱟᱨ ᱠᱮᱫᱮᱭᱟ᱾ ᱚᱱᱟ ᱨᱮᱭᱟᱜ ᱚᱱᱟ ᱠᱞᱤᱯ ᱨᱮᱵᱚᱱ ᱧᱮᱞᱮᱜᱼᱟ᱾ ᱟᱫᱚ ᱛᱮᱦᱮᱧ ᱠᱩᱠᱞᱤ ᱨᱟᱠᱟᱵᱼᱟ, ᱡᱟᱦᱟᱸᱭ ᱦᱚᱲ ᱛᱮᱦᱮᱧ ᱠᱷᱨᱤᱥᱴᱟᱱ ᱫᱷᱚᱨᱚᱢ ᱠᱚ ᱦᱟᱛᱟᱣᱮᱜᱼᱟ, ᱩᱱᱠᱩ ᱯᱨᱚᱛᱤ ᱱᱤᱱᱟᱹᱜ ᱦᱤᱨᱠᱟᱹ, ᱱᱤᱱᱟᱹᱜ ᱜᱷᱨᱩᱬᱟ, ᱟᱨ ᱵᱟᱹᱲᱛᱤ ᱠᱮ ᱵᱟᱹᱲᱛᱤ ᱛᱮᱦᱮᱧ ᱟᱵᱚ ᱵᱚᱱ ᱧᱮᱞᱮᱜᱼᱟ, ᱡᱟᱦᱟᱸ ᱫᱚ ᱢᱤᱫᱴᱟᱝ ᱪᱚᱨᱚᱢ ᱥᱤᱢᱟᱹ ᱛᱮ ᱟᱨ ᱥᱮᱴᱮᱨᱚᱜ ᱨᱮᱭᱟᱜ ᱡᱟᱦᱟᱸ ᱫᱚ ᱚᱵᱚᱥᱛᱷᱟ ᱨᱮ ᱢᱮᱱᱟᱜᱼᱟ᱾ ᱛᱮᱦᱮᱧ ᱠᱮᱵᱚᱞ ᱱᱚᱣᱟ ᱥᱟᱫᱷᱟᱨᱚᱱ ᱠᱟᱛᱷᱟ ᱵᱟᱝ ᱠᱟᱱᱟ, ᱢᱤᱫᱴᱟᱝ ᱟᱹᱰᱤ ᱢᱟᱨᱟᱝ ᱜᱚᱢᱵᱷᱤᱨ ᱵᱤᱥᱚᱭ ᱠᱟᱱᱟ ᱡᱮ ᱛᱮᱦᱮᱧ ᱡᱟᱦᱟᱸ ᱥᱚᱢᱟᱡᱽ ᱵᱚ ᱞᱟᱹᱭᱮᱜᱼᱟ ᱥᱤᱠᱠᱷᱤᱛ ᱥᱚᱢᱟᱡᱽ, ᱡᱟᱦᱟᱸ ᱥᱚᱢᱟᱡᱽ ᱨᱮ ᱢᱮᱱᱟᱜ ᱵᱚ ᱛᱮᱦᱮᱧ ᱰᱮᱵᱷᱞᱚᱯ, ᱡᱟᱦᱟᱸ ᱵᱷᱟᱨᱚᱛ ᱫᱤᱥᱚᱢ ᱨᱮ ᱢᱮᱱᱟᱜ ᱵᱚᱣᱟ ᱥᱟᱱᱟᱢ ᱞᱮᱠᱟᱱᱟᱜ ᱛᱮ ᱞᱟᱦᱟ ᱟᱠᱟᱱᱟ ᱢᱮᱱᱛᱮ ᱵᱚ ᱞᱟᱹᱭᱮᱜᱼᱟ, ᱛᱚ ᱚᱱᱟ ᱞᱮᱠᱟᱱ ᱫᱤᱥᱚᱢ ᱨᱮᱭᱟᱜ ᱢᱤᱫ ᱟᱹᱛᱩ ᱨᱮᱭᱟᱜ ᱜᱷᱚᱴᱚᱱᱟ ᱱᱚᱝᱠᱟ ᱡᱮᱛᱮ ᱵᱮᱲᱟ ᱵᱚ ᱧᱮᱞᱮᱜᱼᱟ ᱢᱤᱫᱴᱟᱝ ᱫᱷᱚᱨᱚᱢ ᱨᱮᱱ ᱦᱚᱲ ᱯᱨᱚᱛᱤ, ᱛᱟᱦᱞᱮ ᱱᱚᱰᱮ ᱠᱷᱚᱱᱟᱜ ᱟᱵᱚ ᱠᱚ ᱪᱮᱫ ᱞᱮᱠᱟᱱ ᱟᱵᱚᱣᱟᱜ ᱱᱤᱦᱟᱹᱛᱤ ᱠᱩᱠᱞᱤ ᱨᱟᱠᱟᱵ ᱫᱚᱨᱠᱟᱨ ᱠᱟᱱᱟ᱾ ᱥᱟᱹᱨᱤᱜᱮ ᱪᱮᱫ ᱛᱮᱦᱮᱧ ᱡᱟᱦᱟᱸ ᱦᱩᱭᱩᱜ ᱠᱟᱱᱟ ᱱᱚᱣᱟ ᱛᱤᱱᱟᱹᱜ ᱱᱟᱯᱟᱭ ᱠᱟᱱᱟ, ᱛᱤᱱᱟᱹᱜ ᱢᱚᱡᱟᱜ ᱦᱩᱭᱩᱜ ᱠᱟᱱᱟ? ᱛᱮᱦᱮᱧ ᱢᱤᱫᱴᱟᱝ ᱫᱷᱚᱨᱚᱢ ᱯᱨᱚᱛᱤ ᱱᱤᱱᱟᱹᱜ ᱦᱤᱨᱠᱟᱹ ᱜᱷᱨᱩᱬᱟ ᱵᱷᱟᱵᱽ, ᱱᱚᱣᱟ ᱛᱤᱱᱟᱹᱜ ᱵᱷᱟᱜᱮ ᱠᱟᱱᱟ ᱢᱟᱱᱣᱟ ᱞᱟᱹᱜᱤᱫ ᱛᱮ, ᱟᱵᱚ ᱞᱟᱹᱜᱤᱫ ᱛᱮ, ᱢᱟᱱᱣᱟ ᱥᱚᱢᱟᱡᱽ ᱞᱟᱹᱜᱤᱫ ᱛᱮ ᱛᱤᱱᱟᱹᱜ ᱵᱷᱟᱜᱮᱭᱟᱜ ᱠᱟᱱᱟ? ᱱᱚᱣᱟ ᱜᱷᱚᱴᱚᱱᱟ ᱠᱷᱚᱱᱟᱜ ᱢᱤᱫᱴᱟᱝ ᱵᱤᱥᱚᱭ ᱯᱩᱨᱟᱹ ᱥᱟᱯᱷᱟ ᱥᱟᱯᱷᱟ ᱵᱚ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱫᱷᱚᱨᱚᱢ ᱫᱚ ᱯᱟᱹᱦᱤᱞ ᱥᱛᱷᱟᱱᱮ ᱦᱟᱛᱟᱣ ᱟᱠᱟᱫ, ᱥᱮ ᱫᱷᱚᱨᱚᱢ ᱜᱮ ᱡᱚᱛᱚ ᱠᱷᱚᱱᱟᱜ ᱢᱟᱨᱟᱝ ᱡᱟᱭᱜᱟᱭ ᱟᱢᱮᱴ ᱟᱠᱟᱫ᱾ ᱢᱮᱱᱠᱷᱟᱱ ᱛᱮᱦᱮᱧ ᱡᱟᱦᱟᱸ ᱢᱟᱱᱣᱟ ᱢᱟᱱᱚᱵᱤᱠᱚᱛᱟ ᱫᱚ ᱛᱮᱦᱮᱧ ᱫᱚ ᱢᱟᱱᱣᱟ ᱴᱷᱮᱱ ᱫᱚ ᱵᱟᱹᱱᱩᱜ ᱟᱹᱱᱤᱡ᱾ ᱟᱹᱰᱤ ᱫᱩᱠ ᱨᱮᱭᱟᱜ ᱵᱤᱥᱚᱭ ᱠᱟᱱᱟ, ᱛᱮᱦᱮᱧ ᱢᱟᱱᱣᱟ ᱡᱟᱱᱣᱟᱨ ᱥᱮ ᱯᱚᱥᱩ ᱞᱮᱠᱟᱱᱟᱜ ᱠᱟᱹᱢᱤ ᱦᱚᱸ ᱩᱱᱤ ᱫᱚ ᱵᱟᱭ ᱯᱟᱹᱪᱷᱞᱟᱹᱜ ᱠᱟᱱᱟ᱾ ᱛᱮᱦᱮᱧ ᱵᱤᱵᱮᱠᱦᱤᱱ ᱨᱮ ᱯᱟᱞᱴᱟᱣ ᱟᱠᱟᱱᱟᱭ᱾ ᱢᱟᱱᱣᱟ ᱢᱟᱱᱚᱵᱤᱠᱚᱛᱟ ᱵᱟᱹᱱᱩᱜ ᱟᱹᱱᱤᱡ᱾ ᱛᱮᱦᱮᱧ ᱫᱷᱚᱨᱚᱢ ᱨᱮ ᱟᱸᱫᱷᱟ ᱠᱟᱛᱮ ᱧᱮᱞᱮᱫᱼᱟ ᱵᱚ ᱡᱮ ᱛᱮᱦᱮᱧ ᱵᱤᱥᱮᱥ ᱠᱟᱭᱛᱮ ᱡᱟᱦᱟᱸ ᱫᱚ ᱤᱥᱟᱹᱭ ᱪᱮ ᱠᱷᱨᱤᱥᱴᱟᱱ ᱯᱨᱚᱛᱤ ᱡᱟᱦᱟᱸ ᱜᱷᱨᱚᱬᱟ ᱵᱷᱟᱵᱽ ᱟᱫᱷᱟᱨ ᱛᱮ ᱡᱩᱫᱤ ᱵᱚ ᱧᱮᱞᱟ, ᱛᱮᱦᱮᱧ ᱯᱚᱨᱤᱵᱟᱨ ᱨᱮ ᱡᱩᱫᱤ ᱵᱟᱵᱟᱭ ᱠᱷᱨᱤᱥᱴᱟᱱᱚᱜ ᱠᱟᱱᱟ, ᱮᱱᱠᱷᱟᱱ ᱦᱚᱯᱚᱱᱮ ᱵᱤᱨᱩᱫᱟᱭ ᱠᱟᱱᱟ, ᱦᱚᱯᱚᱱᱮ ᱵᱟᱵᱟᱭ ᱞᱟᱜᱟ ᱜᱤᱰᱤᱭᱮ ᱠᱟᱱᱟ᱾ ᱡᱩᱫᱤ ᱦᱚᱯᱚᱱᱮ ᱠᱷᱨᱤᱥᱴᱟᱱᱚᱜ ᱠᱟᱱᱟ, ᱵᱟᱵᱟᱭ ᱞᱟᱜᱟᱭ ᱠᱟᱱᱟ, ᱟᱹᱛᱩ ᱠᱷᱚᱱᱟᱜ ᱥᱮ ᱚᱲᱟᱜ ᱠᱷᱚᱱᱟᱜ ᱞᱟᱜᱟᱭ ᱠᱟᱱᱟ᱾ ᱟᱨ ᱟᱹᱛᱩ ᱥᱚᱢᱟᱡᱽ ᱨᱮᱵᱚ ᱧᱮᱞᱮᱜᱼᱟ ᱡᱮ ᱢᱤᱫᱴᱮᱱ ᱥᱚᱢᱟᱡᱽ, ᱟᱨ ᱡᱩᱫᱤ ᱛᱮᱦᱮᱧ ᱡᱟᱦᱟᱸᱭ ᱢᱤᱫᱴᱮᱱ ᱟᱹᱛᱩ ᱨᱮ ᱡᱩᱫᱤ ᱢᱤᱫᱴᱮᱱ ᱜᱮ ᱦᱚᱲ ᱠᱷᱨᱤᱥᱴᱟᱱᱚᱜ ᱠᱟᱱᱟᱭ, ᱛᱟᱦᱚᱞᱮ ᱚᱱᱟ ᱥᱚᱢᱟᱡᱽ ᱱᱚᱣᱟ ᱠᱚ ᱞᱟᱹᱭᱮᱜᱼᱟ ᱡᱮ ᱥᱚᱢᱟᱡᱽ ᱮ ᱵᱟᱹᱲᱤᱡ ᱠᱮᱜᱼᱟ ᱢᱮᱱᱛᱮ, ᱟᱵᱚᱣᱟᱜ ᱱᱤᱨᱚᱲᱟ ᱥᱚᱢᱟᱡᱽ ᱱᱩᱭ ᱫᱚᱭ ᱵᱟᱹᱲᱤᱡ ᱠᱮᱜᱼᱟ ᱢᱮᱱᱛᱮ᱾ ᱟᱨ ᱚᱱᱟ ᱤᱫᱤ ᱠᱟᱛᱮ ᱩᱱᱤ ᱥᱚᱢᱟᱡᱽ ᱨᱮᱭᱟᱜ ᱵᱚᱦᱤଷ୍ᱠᱟᱨ ᱨᱮᱭᱟᱜ ᱤᱫᱤ ᱠᱟᱛᱮ ᱟᱭᱢᱟ ᱯᱨᱚᱠᱟᱨ ᱫᱷᱟᱹᱵᱤᱡ ᱛᱮ ᱠᱟᱹᱢᱤ ᱞᱟᱹᱜᱤᱫ ᱛᱮ ᱵᱟᱠᱚ ᱯᱟᱹᱪᱷᱞᱟᱹᱜ ᱠᱟᱱᱟ᱾ ᱟᱫᱚ ᱠᱩᱠᱞᱤ ᱨᱟᱠᱟᱵᱼᱟ, ᱪᱮᱫ ᱥᱟᱹᱨᱤᱜᱮ ᱟᱵᱚᱣᱟᱜ ᱫᱷᱚᱨᱚᱢ ᱱᱚᱝᱠᱟᱭ ᱥᱤᱠᱷᱟᱹᱣ ᱵᱚᱣᱟ? ᱪᱮᱫ ᱥᱟᱹᱨᱤ ᱠᱟᱱᱟ ᱡᱮ ᱟᱵᱚᱭᱤᱡ ᱥᱤᱨᱡᱚᱱᱤᱭᱟᱹ ᱵᱟᱵᱟ ᱟᱵᱚ ᱢᱟᱱᱣᱟ ᱠᱚ ᱡᱩᱫᱤ ᱡᱚᱛᱚ ᱜᱮ ᱢᱤᱫ ᱞᱮᱠᱟᱭ ᱵᱮᱱᱟᱣ ᱟᱠᱟᱫ ᱵᱚᱣᱟ, ᱛᱟᱦᱞᱮ ᱱᱚᱣᱟ ᱦᱤᱨᱠᱟᱹ ᱪᱮᱫ ᱩᱱᱤ ᱟᱵᱚᱭ ᱥᱤᱠᱷᱟᱹᱣ ᱵᱚᱣᱟ? ᱱᱤᱝᱠᱟᱹ ᱜᱷᱨᱩᱬᱟ ᱵᱷᱟᱵᱮ ᱥᱤᱠᱷᱟᱹᱣ ᱵᱚᱣᱟ? ᱪᱮᱫ ᱟᱵᱚᱣᱟᱜ ᱫᱷᱚᱨᱚᱢ ᱱᱚᱣᱟ ᱠᱚᱭ ᱥᱤᱠᱷᱟᱹᱣ ᱟᱵᱚᱱ ᱠᱟᱱᱟ? ᱱᱤᱦᱟᱹᱛ ᱠᱩᱠᱞᱤ ᱡᱟᱱᱟᱢᱚᱜ ᱨᱮᱭᱟᱜ ᱫᱚᱨᱠᱟᱨ ᱠᱟᱱᱟ ᱡᱮ ᱢᱟᱱᱣᱟ ᱛᱮᱦᱮᱧ ᱚᱠᱟ ᱡᱟᱭᱜᱟ ᱨᱮ ᱢᱮᱱᱟᱭᱟ? ᱢᱟᱱᱣᱟ ᱥᱟᱹᱨᱤᱜᱮ ᱛᱮᱦᱮᱧ ᱫᱷᱚᱨᱚᱢ ᱨᱮᱭᱟᱜ ᱰᱟᱦᱟᱨ ᱨᱮ ᱢᱮᱱᱟᱭᱟ ᱠᱤ? ᱥᱟᱹᱨᱤᱜᱮ ᱢᱟᱱᱣᱟ ᱛᱮᱦᱮᱧ ᱥᱟᱹᱨᱤᱭᱟᱜ ᱰᱟᱦᱟᱨ ᱨᱮ ᱢᱮᱱᱟᱭᱟ ᱠᱤ? ᱛᱮᱦᱮᱧ ᱡᱟᱦᱟᱸ ᱱᱤᱡᱮᱨᱟᱜ ᱥᱚᱢᱟᱡᱽ ᱨᱮᱭᱟᱜ ᱠᱟᱛᱷᱟ ᱵᱚ ᱞᱟᱹᱭᱮᱜᱼᱟ, ᱥᱚᱢᱟᱡᱽ ᱨᱮᱭᱟᱜ ᱯᱟᱨᱚᱢᱯᱚᱨᱤᱠ ᱠᱟᱛᱷᱟ ᱵᱚ ᱞᱟᱹᱭᱮᱜᱼᱟ, ᱥᱚᱢᱟᱡᱽ ᱨᱮᱭᱟᱜ ᱨᱩᱰᱤᱵᱟᱫᱤ ᱡᱟᱦᱟᱸ ᱵᱤᱥᱚᱭ ᱵᱚ ᱞᱟᱹᱭᱮᱜᱼᱟ, ᱪᱮᱫ ᱢᱟᱱᱣᱟ ᱠᱷᱚᱱᱟᱜ ᱚᱱᱟ ᱵᱟᱹᱲᱛᱤ ᱡᱟᱭᱜᱟᱭ ᱟᱢᱮᱴᱟ, ᱥᱮ ᱚᱱᱟᱜᱮ ᱡᱚᱛᱚ ᱠᱷᱚᱱᱟᱜ ᱢᱟᱨᱟᱝ ᱵᱤᱥᱚᱭ ᱯᱟᱞᱴᱟᱣ ᱠᱟᱱᱟ ᱢᱟᱱᱣᱟ ᱠᱷᱚᱱᱟᱜ, ᱢᱟᱱᱣᱟ ᱢᱟᱱᱚᱵᱤᱠᱚᱛᱟ? ᱢᱮᱱᱠᱷᱟᱱ ᱫᱩᱞᱟᱹᱲᱤᱭᱟᱹ ᱠᱚ ᱵᱟᱰᱟᱭ, ᱱᱚᱣᱟ ᱫᱚ ᱥᱟᱹᱨᱤ ᱠᱟᱛᱷᱟ ᱠᱟᱱᱟ, ᱵᱟᱰᱟᱭ ᱡᱚᱝ ᱨᱮᱭᱟᱜ ᱵᱤᱥᱚᱭ ᱠᱟᱱ ᱜᱮᱭᱟ ᱡᱮ ᱡᱟᱦᱟᱱ ᱫᱷᱚᱨᱚᱢ ᱨᱮ ᱫᱩᱞᱟᱹᱲ ᱵᱟᱹᱱᱩᱜ ᱟᱹᱱᱤᱡ, ᱚᱱᱟ ᱫᱚ ᱫᱷᱚᱨᱚᱢ ᱜᱮ ᱵᱟᱝ ᱠᱟᱱᱟ᱾ ᱡᱟᱦᱟᱸ ᱫᱷᱚᱨᱚᱢ ᱨᱮ ᱡᱟᱦᱟᱸ ᱫᱚ ᱢᱤᱫᱴᱟᱝ ᱵᱷᱮᱫᱽ ᱵᱷᱟᱵᱽ ᱢᱮᱱᱟᱜᱼᱟ, ᱟᱨ ᱚᱱᱟ ᱫᱚ ᱫᱷᱚᱨᱚᱢ ᱦᱚᱸ ᱵᱟᱝ ᱠᱟᱱᱟ᱾ ᱟᱨ ᱡᱟᱦᱟᱸ ᱫᱷᱚᱨᱚᱢ ᱨᱮ ᱦᱤᱝᱥᱟᱹ ᱜᱷᱨᱩᱬᱟ ᱢᱮᱱᱟᱜᱼᱟ, ᱚᱱᱟ ᱫᱚ ᱫᱷᱚᱨᱚᱢ ᱜᱮ ᱵᱟᱝ ᱠᱟᱱᱟ᱾ ᱪᱮᱫᱟᱜ ᱥᱮ ᱫᱷᱚᱨᱚᱢ ᱫᱚ ᱛᱤᱥ ᱨᱮᱦᱚᱸ ᱚᱱᱠᱟ ᱫᱚ ᱵᱟᱭ ᱥᱤᱠᱷᱟᱹᱣ ᱵᱚᱣᱟ᱾ ᱟᱨ ᱥᱤᱨᱡᱚᱱᱤᱭᱟᱹ ᱵᱟᱵᱟ ᱡᱟᱦᱟᱸᱭ ᱥᱤᱨᱡᱟᱹᱣ ᱟᱠᱟᱫ ᱵᱚᱣᱟ ᱢᱟᱱᱣᱟ, ᱢᱤᱫᱴᱟᱝ ᱢᱟᱱᱣᱟ ᱠᱷᱚᱱᱟᱜ ᱥᱟᱱᱟᱢ ᱢᱟᱱᱣᱟ ᱵᱚ ᱦᱮᱡ ᱟᱠᱟᱱ ᱠᱷᱟᱱ, ᱛᱤᱥ ᱨᱮᱦᱚᱸ ᱢᱟᱱᱣᱟ ᱫᱚ ᱟᱨ ᱢᱤᱫᱴᱟᱝ ᱢᱟᱱᱣᱟ, ᱪᱟᱦᱮ ᱟᱡᱟᱜ ᱵᱤᱥᱮᱥ ᱟᱥᱛᱷᱟ ᱟᱞᱟᱜᱽ ᱟᱞᱟᱜᱽ ᱦᱩᱭ ᱫᱟᱲᱮ ᱠᱚᱜᱼᱟ, ᱢᱮᱱᱠᱷᱟᱱ ᱟᱡᱟᱜ ᱡᱟᱦᱟᱸ ᱵᱤᱵᱮᱠ ᱜᱮ ᱱᱚᱣᱟ ᱜᱮ ᱨᱚᱲᱟᱭ ᱡᱮ ᱩᱱᱤ ᱢᱟᱱᱣᱟ ᱠᱟᱱᱟᱭ, ᱩᱱᱤ ᱢᱟᱱᱣᱟ ᱯᱨᱚᱛᱤ ᱫᱚ ᱟᱢᱟᱜ ᱫᱩᱞᱟᱹᱲ ᱛᱟᱦᱮᱸ ᱫᱚᱨᱠᱟᱨ, ᱫᱟᱭᱟ ᱛᱟᱦᱮᱸ ᱫᱚᱨᱠᱟᱨ, ᱠᱷᱮᱢᱟ ᱛᱟᱦᱮᱸ ᱫᱚᱨᱠᱟᱨ, ᱡᱟᱦᱟᱸ ᱫᱚ ᱢᱤᱫᱴᱟᱝ ᱫᱷᱚᱨᱚᱢ ᱨᱮᱭᱟᱜ ᱚᱥᱚᱞ ᱵᱤᱥᱚᱭ ᱠᱟᱱᱟ᱾ ᱫᱷᱚᱨᱚᱢ ᱨᱮᱭᱟᱜ ᱚᱥᱚᱞ ᱪᱚᱨᱤᱛᱨᱚ ᱱᱚᱣᱟ ᱜᱮ ᱠᱟᱱᱟ ᱡᱮ ᱩᱱᱤ ᱴᱷᱮᱱ ᱫᱚ ᱫᱩᱞᱟᱹᱲ ᱛᱟᱦᱮᱸ ᱫᱚᱨᱠᱟᱨ᱾ ᱢᱮᱱᱠᱷᱟᱱ ᱛᱮᱦᱮᱧ ᱵᱚᱱ ᱧᱮᱞᱮᱜᱼᱟ, ᱱᱚᱣᱟ ᱜᱮ ᱵᱟᱹᱱᱩᱜ ᱟᱹᱱᱤᱡ᱾ ᱢᱮᱱᱠᱷᱟᱱ ᱡᱚᱛᱚ ᱠᱷᱚᱱᱟᱜ ᱨᱟᱹᱥᱠᱟᱹ ᱨᱮᱭᱟᱜ ᱠᱟᱛᱷᱟ ᱠᱟᱱᱟ ᱱᱚᱣᱟ ᱡᱮ ᱡᱟᱦᱟᱱ ᱫᱷᱚᱨᱚᱢ ᱯᱨᱚᱛᱤ, ᱡᱟᱦᱟᱱ ᱫᱷᱚᱨᱚᱢ ᱨᱮᱱ ᱦᱚᱲ ᱠᱚ ᱯᱨᱚᱛᱤ ᱱᱤᱱᱟᱹᱜ ᱦᱤᱝᱥᱟᱹ ᱜᱷᱨᱩᱬᱟ ᱵᱷᱟᱵᱽ ᱵᱚ ᱞᱟᱹᱭᱮᱜᱼᱟ, ᱡᱟᱦᱟᱸᱭ ᱠᱷᱨᱤᱥᱴᱟᱱ ᱫᱷᱚᱨᱚᱢ ᱠᱚ, ᱟᱨ ᱩᱱᱠᱩᱣᱟᱜ ᱯᱮᱜᱟᱢ ᱥᱮ ᱩᱱᱠᱩᱣᱟᱜ ᱢᱮᱥᱮᱡᱽ ᱫᱚ ᱢᱤᱫᱴᱟᱝ ᱠᱟᱱᱟ ᱡᱮ ᱩᱱᱠᱩ ᱫᱚ ᱫᱩᱞᱟᱹᱲ, ᱨᱚᱲᱟ ᱠᱚ ᱫᱩᱞᱟᱹᱲ, ᱠᱟᱹᱢᱤ ᱦᱚᱸᱠᱚ ᱫᱩᱞᱟᱹᱲᱟ᱾ ᱪᱮᱫᱟᱜ ᱥᱮ ᱡᱤᱥᱩ ᱢᱟᱹᱥᱤ ᱚᱱᱠᱟᱭ ᱥᱤᱠᱷᱟᱹᱣ ᱟᱠᱟᱫ ᱠᱚᱣᱟ᱾ ᱡᱤᱥᱩ ᱢᱟᱹᱥᱤ ᱱᱚᱣᱟᱭ ᱥᱤᱠᱷᱟᱹᱣ ᱟᱠᱟᱫ ᱠᱚᱣᱟ, ᱚᱱᱟᱭ ᱥᱤᱠᱷᱟᱹᱣ ᱟᱠᱟᱫ ᱠᱚᱣᱟ ᱡᱮ ᱵᱟᱹᱭᱨᱤ ᱠᱚ ᱫᱩᱞᱟᱹᱲ ᱠᱚᱯᱮ᱾ ᱟᱢᱤᱡ ᱵᱟᱹᱭᱨᱤ ᱡᱩᱫᱤ ᱟᱢᱟᱜ ᱵᱤᱨᱩᱫᱽ ᱨᱮ ᱛᱤᱸᱜᱩᱱ ᱠᱟᱱᱟᱭ, ᱩᱱᱤ ᱞᱟᱹᱜᱤᱫ ᱛᱮ ᱯᱨᱟᱨᱛᱷᱱᱟᱭ ᱯᱮ, ᱵᱟᱵᱟ ᱴᱷᱮᱱ ᱯᱨᱟᱨᱛᱷᱱᱟᱭ ᱯᱮ, ᱡᱮᱢᱚᱱ ᱩᱱᱤ ᱴᱷᱤᱠᱟᱹ ᱫᱟᱲᱮᱭᱟᱜᱼᱟᱭ ᱡᱮ ᱱᱚᱣᱟ ᱫᱚ ᱵᱷᱩᱞ ᱠᱟᱱᱟ ᱢᱮᱱᱛᱮ᱾ ᱵᱟᱭᱵᱮᱞ ᱱᱚᱣᱟᱭ ᱥᱤᱠᱷᱟᱹᱣᱱᱟ ᱮᱢᱚᱜ ᱠᱟᱱᱟ, ᱥᱮ ᱥᱤᱨᱡᱚᱱᱤ ᱵᱟᱵᱟ ᱫᱚ ᱱᱚᱣᱟ ᱜᱮ ᱥᱤᱠᱷᱟᱹᱣᱱᱟ ᱮᱢᱚᱜ ᱠᱟᱱᱟ᱾ ᱵᱟᱝ ᱫᱚ ᱛᱮᱦᱮᱧ ᱫᱷᱚᱨᱚᱢ ᱤᱫᱤ ᱠᱟᱛᱮ, ᱫᱷᱚᱨᱚᱢ ᱨᱮᱭᱟᱜ ᱟᱸᱫᱷᱟ, ᱫᱷᱚᱨᱚᱢ ᱨᱮ ᱢᱤᱫ ᱦᱚᱲ ᱢᱟᱱᱣᱟ ᱟᱸᱫᱷᱟ ᱠᱟᱛᱮ ᱩᱱᱤ ᱢᱤᱫᱴᱟᱝ ᱢᱟᱱᱣᱟ ᱢᱟᱱᱣᱟ ᱞᱮᱠᱟ ᱵᱟᱭ ᱪᱤᱱᱦᱟᱹᱣᱮ ᱠᱟᱱᱟ᱾ ᱪᱮᱫ ᱥᱟᱹᱨᱤᱜᱮ ᱱᱚᱣᱟ ᱫᱷᱚᱨᱚᱢ ᱠᱟᱱᱟ? ᱤᱧ ᱫᱩᱧ ᱢᱮᱱᱟ, ᱡᱟᱦᱟᱱ ᱫᱷᱚᱨᱚᱢ ᱥᱟᱱᱟᱢ ᱢᱟᱱᱣᱟ ᱠᱚᱭ ᱟᱯᱱᱟᱨ ᱠᱚᱣᱟᱭ, ᱥᱟᱱᱟᱢ ᱢᱟᱱᱣᱟ ᱠᱚᱭ ᱟᱛᱟᱝ ᱠᱚᱣᱟᱭ, ᱥᱟᱱᱟᱢ ᱞᱮᱠᱟᱱ ᱡᱟᱹᱛ ᱵᱚᱝᱥ ᱜᱳᱥᱴᱤ ᱨᱮᱱ ᱠᱚᱭ ᱟᱯᱱᱟᱨ ᱠᱚᱣᱟ, ᱟᱨ ᱚᱱᱟᱜᱮ ᱥᱟᱹᱨᱤ ᱫᱷᱚᱨᱚᱢ ᱠᱟᱱᱟ, ᱚᱱᱟᱜᱮ ᱯᱨᱚᱠᱨᱤᱛᱚ ᱫᱷᱚᱨᱚᱢ ᱠᱟᱱᱟ, ᱚᱱᱟ ᱫᱷᱚᱨᱚᱢ ᱜᱮ ᱥᱟᱹᱨᱤ ᱡᱟᱦᱟᱸ ᱫᱚ ᱰᱟᱦᱟᱨ ᱠᱟᱱᱟ, ᱡᱟᱦᱟᱸᱛᱮ ᱢᱟᱱᱣᱟ ᱟᱡᱟᱜ ᱢᱮᱫ ᱮ ᱢᱟᱨᱥᱟᱞᱚᱜ ᱛᱟᱭᱟ, ᱢᱟᱱᱣᱟᱭ ᱪᱮᱫᱚᱜᱚᱜᱼᱟ ᱡᱮ ᱯᱨᱚᱠᱨᱤᱛᱤ ᱨᱮ ᱢᱟᱱᱣᱟ ᱫᱚ ᱚᱠᱟ ᱞᱮᱠᱟᱭ ᱛᱟᱦᱮᱸ ᱨᱮᱭᱟᱜ ᱡᱟᱹᱨᱩᱲ ᱠᱟᱱᱟ᱾ ᱢᱮᱱᱠᱷᱟᱱ ᱛᱮᱦᱮᱧ ᱡᱟᱦᱟᱸ ᱥᱚᱢᱟᱡᱽ ᱨᱮᱵᱚᱱ ᱧᱮᱞᱮᱜᱼᱟ, ᱡᱟᱦᱟᱸ ᱞᱮᱠᱟ ᱜᱷᱨᱩᱬᱟ ᱵᱷᱟᱵᱽ, ᱦᱤᱝᱥᱟᱹ, ᱛᱤᱥ ᱨᱮᱦᱚᱸ ᱫᱷᱚᱨᱚᱢ ᱫᱚ ᱱᱚᱣᱟ ᱫᱚ ᱵᱟᱭ ᱥᱤᱠᱷᱟᱹᱣᱟ᱾ ᱴᱷᱤᱠ ᱨᱮᱦᱚᱸ, ᱛᱤᱥ ᱨᱮᱦᱚᱸ ᱯᱨᱚᱠᱨᱤᱛᱚ ᱫᱷᱚᱨᱚᱢ ᱫᱚ ᱱᱚᱣᱟ ᱫᱚ ᱥᱤᱠᱷᱱᱟᱹᱛ ᱵᱟᱭ ᱮᱢᱚᱜᱼᱟ᱾ ᱢᱮᱱᱠᱷᱟᱱ ᱱᱚᱣᱟ ᱧᱮᱞ ᱠᱟᱛᱮ ᱥᱤᱫᱷᱟᱹ ᱥᱚᱲᱚᱠ ᱵᱩᱡᱷᱟᱹᱜ ᱠᱟᱱᱟ ᱡᱮ ᱥᱟᱹᱨᱤᱜᱮ ᱡᱟᱦᱟᱸᱭ ᱠᱚ ᱱᱚᱝᱠᱟ ᱠᱚ ᱠᱟᱹᱢᱤ ᱠᱟᱱ ᱠᱚᱫᱚ ᱯᱨᱚᱠᱨᱤᱛᱤ ᱨᱮ ᱩᱱᱠᱩ ᱥᱟᱹᱨᱤᱭᱟᱜ ᱵᱟᱠᱚ ᱵᱟᱲᱟᱭ ᱠᱟᱜᱼᱟ᱾ ᱯᱨᱚᱠᱨᱤᱛᱤ ᱨᱮ ᱩᱱᱠᱩ ᱵᱟᱲᱟᱭ ᱜᱮ ᱵᱟᱠᱚ ᱵᱟᱲᱟᱭᱟ ᱡᱮ ᱟᱵᱚ ᱫᱚ ᱚᱠᱟᱨᱮ ᱢᱮᱱᱟᱜ ᱵᱚᱣᱟ, ᱚᱠᱟ ᱰᱟᱦᱟᱨ ᱨᱮ ᱢᱮᱱᱟᱜ ᱵᱚᱣᱟ᱾ ᱟᱨ ᱩᱱᱠᱩ ᱵᱟᱲᱟᱭ ᱜᱮᱠᱚ ᱵᱟᱲᱟᱭᱟ ᱡᱮ ᱟᱞᱮ ᱧᱩᱛᱟᱹᱛ ᱦᱚᱨ ᱨᱮᱞᱮ ᱪᱟᱞᱟᱜ ᱠᱟᱱᱟ ᱢᱮᱱᱛᱮ᱾ ᱢᱮᱱᱠᱷᱟᱱ ᱛᱮᱦᱮᱧ ᱢᱟᱹᱥᱤ ᱞᱟᱹᱭ ᱠᱟᱜ, "ᱤᱧ ᱜᱮ ᱢᱟᱨᱥᱟᱞ", ᱟᱨ ᱟᱡ ᱛᱟᱭᱚᱢ ᱛᱮ ᱡᱟᱦᱟᱸ ᱛᱤᱱᱟᱹᱜ ᱠᱚ ᱛᱟᱲᱟᱢᱮᱫ ᱠᱚ, ᱩᱱᱠᱩ ᱫᱚ ᱢᱟᱨᱥᱟᱞ ᱨᱮᱭᱟᱜ, ᱩᱱᱠᱩ ᱡᱤᱵᱚᱱ ᱨᱮ ᱢᱟᱨᱥᱟᱞ ᱠᱚ ᱧᱮᱞᱟ, ᱥᱮ ᱩᱱᱠᱩᱣᱟᱜ ᱰᱟᱦᱟᱨ ᱟᱨ ᱚᱱᱠᱟ ᱥᱟᱱᱟᱢ ᱞᱮᱠᱟᱱᱟᱜ ᱩᱱᱠᱩᱣᱟᱜ ᱡᱤᱵᱚᱱ ᱫᱚ ᱥᱟᱹᱨᱤᱭᱟᱜ ᱠᱚ ᱵᱟᱲᱟᱭ ᱫᱟᱲᱮᱭᱟᱜᱼᱟ᱾ ᱟᱠᱚᱣᱟᱜ ᱡᱤᱵᱚᱱ ᱨᱮᱭᱟᱜ ᱢᱟᱨᱥᱟᱞ ᱡᱩᱞᱩᱜ ᱛᱟᱠᱚᱣᱟ, ᱴᱷᱤᱠᱟᱜ ᱵᱟᱹᱲᱤᱡᱟᱜ ᱥᱟᱱᱟᱢ ᱞᱮᱠᱟᱱᱟᱜ ᱠᱚ ᱵᱟᱲᱟᱭ ᱫᱟᱲᱮᱭᱟᱜᱼᱟ᱾ ᱛᱮᱦᱮᱧ ᱵᱷᱟᱨᱚᱛ ᱫᱤᱥᱚᱢ ᱨᱮ ᱥᱚᱝᱵᱤᱫᱷᱟᱱ ᱥᱣᱟᱫᱷᱤᱱᱮ ᱮᱢᱚᱜ ᱠᱟᱱᱟᱭ ᱥᱟᱱᱟᱢ ᱞᱮᱠᱟᱱ ᱢᱟᱱᱣᱟ, ᱪᱟᱦᱮ ᱡᱟᱦᱟᱱ ᱫᱷᱚᱨᱚᱢ ᱨᱮᱜᱮ ᱛᱟᱦᱮᱸ ᱠᱚᱜ, ᱢᱮᱱᱠᱷᱟᱱ ᱩᱱᱤ ᱟᱡᱟᱜ ᱫᱷᱚᱨᱚᱢ ᱥᱚ ᱤᱪᱪᱷᱟᱹ ᱛᱮ ᱩᱱᱤᱭ ᱵᱚᱫᱚᱞ ᱫᱟᱲᱮᱭᱟᱜᱼᱟ᱾ ᱱᱚᱣᱟ ᱥᱣᱟᱫᱷᱤᱱᱚᱛᱟ ᱛᱟᱦᱮᱱ ᱛᱩᱞᱩᱡ ᱛᱮᱦᱮᱧ ᱟᱵᱚ ᱱᱚᱝᱠᱟᱱ ᱡᱤᱱᱤᱥ ᱵᱚᱱ ᱧᱮᱞᱮᱜᱼᱟ, ᱱᱚᱝᱠᱟᱱ ᱪᱤᱛᱟᱹᱨ ᱟᱵᱚᱣᱟᱜ ᱜᱷᱚᱴᱚᱱᱟ ᱟᱵᱚ ᱥᱟᱢᱱᱟ ᱨᱮ ᱛᱟᱦᱮᱱ ᱠᱟᱱᱟ, ᱡᱟᱦᱟᱸ ᱨᱮᱫᱚ ᱵᱚᱱ ᱧᱮᱞᱮᱜᱼᱟ ᱡᱮ ᱛᱮᱦᱮᱧ ᱟᱢᱟᱜ ᱤᱪᱪᱷᱟᱹ ᱛᱮ ᱟᱢᱮᱢ ᱫᱷᱚᱨᱚᱢᱮᱢ ᱵᱚᱫᱚᱞ ᱞᱮᱠᱷᱟᱱ ᱛᱮᱦᱮᱧ ᱱᱚᱣᱟ ᱠᱩᱲᱟᱹᱭ ᱧᱟᱢᱚᱜ ᱠᱟᱱᱟ, ᱟᱹᱛᱩ ᱫᱤᱥᱚᱢ ᱨᱮ ᱵᱚᱦᱤᱥᱠᱟᱨ ᱧᱟᱢᱚᱜ ᱠᱟᱱᱟ᱾ ᱢᱮᱱᱠᱷᱟᱱ ᱦᱩᱭ ᱫᱟᱲᱮᱭᱟᱜᱼᱟ ᱩᱱᱤᱭᱟᱜ ᱡᱤᱵᱚᱱ ᱨᱮ ᱩᱱᱤ ᱪᱮᱫ ᱠᱷᱟᱹᱛᱤᱨ ᱛᱮ ᱩᱱᱤ ᱟᱯᱱᱟᱨ ᱠᱮᱜᱼᱟᱭ, ᱩᱱᱤᱭᱟᱜ ᱡᱤᱵᱚᱱ ᱵᱟᱧᱪᱟᱣ ᱞᱟᱹᱜᱤᱫ ᱛᱮ ᱚᱱᱟ ᱩᱱᱤ ᱫᱷᱚᱨᱚᱢᱮ ᱟᱯᱱᱟᱨ ᱟᱠᱟᱫᱼᱟᱭ᱾ ᱢᱮᱱᱠᱷᱟᱱ ᱛᱮᱦᱮᱧ ᱛᱚ ᱚᱱᱟ ᱨᱮᱭᱟᱜ ᱩᱞᱴᱟᱹ ᱵᱚ ᱧᱮᱞᱮᱜᱼᱟ, ᱱᱚᱣᱟ ᱫᱳᱥᱟᱨᱳᱯ ᱵᱚ ᱧᱮᱞᱮᱜᱼᱟ, ᱱᱚᱣᱟ ᱢᱤᱛᱷᱭᱟᱹ ᱫᱳᱥᱟᱨᱳᱯ ᱵᱚ ᱧᱮᱞᱮᱜᱼᱟ ᱡᱮ ᱵᱟᱝᱟ ᱱᱩᱭ ᱫᱚ ᱫᱷᱚᱱ ᱞᱟᱞᱚᱪ ᱛᱮ, ᱱᱩᱭ ᱫᱚ ᱟᱨᱦᱚᱸ ᱪᱮᱫ ᱪᱮᱫ ᱞᱟᱞᱚᱪ ᱠᱚ ᱤᱫᱤ ᱠᱟᱛᱮ ᱱᱩᱭ ᱫᱚ ᱫᱷᱚᱨᱚᱢᱮ ᱵᱚᱫᱚᱞ ᱟᱠᱟᱫᱼᱟ᱾ ᱛᱮᱦᱮᱧ ᱩᱱᱠᱩ ᱠᱚ ᱠᱩᱞᱤ ᱥᱟᱱᱟᱧᱟ ᱡᱮ ᱛᱮᱦᱮᱧ ᱟᱹᱛᱩ ᱫᱤᱥᱚᱢ ᱠᱷᱚᱱᱟᱜ ᱩᱰᱩᱠ ᱜᱤᱰᱤ ᱠᱟᱛᱮ ᱟᱯᱮᱭᱟᱜ ᱞᱟᱵᱷ ᱪᱮᱫ ᱦᱩᱭᱮᱱᱟ? ᱟᱯᱮ ᱪᱮᱫ ᱯᱮ ᱧᱟᱢ ᱠᱮᱜᱼᱟ? ᱪᱮᱫ ᱟᱹᱛᱩ ᱫᱤᱥᱚᱢ ᱨᱮ ᱟᱹᱰᱤ ᱱᱟᱯᱟᱭ ᱦᱩᱭᱮᱱᱟ, ᱟᱹᱰᱤ ᱱᱟᱯᱟᱭ ᱰᱮᱵᱷᱞᱚᱯᱢᱮᱱᱴ ᱥᱮ ᱟᱨ ᱪᱮᱫ ᱦᱩᱭᱮᱱᱟ? ᱢᱮᱱᱠᱷᱟᱱ ᱱᱚᱣᱟ ᱵᱚ ᱫᱤᱥᱟᱹ ᱠᱟᱜᱼᱟ ᱡᱮ ᱱᱚᱝᱠᱟᱱ ᱠᱟᱹᱢᱤ ᱦᱚᱛᱮ ᱟᱵᱚᱣᱟᱜ ᱫᱷᱚᱨᱚᱢ, ᱟᱵᱚᱣᱟᱜ ᱱᱚᱞᱮᱡᱽ, ᱟᱵᱚᱣᱟᱜ ᱥᱤᱠᱷᱱᱟᱹᱛ ᱟᱵᱚ ᱜᱮᱵᱚ ᱥᱚᱫᱚᱨᱮᱜᱼᱟ ᱡᱮ ᱟᱵᱚ ᱫᱚ ᱚᱠᱟ ᱞᱮᱠᱟᱱ ᱦᱚᱲ ᱠᱟᱱᱟ ᱵᱚ ᱢᱮᱱᱛᱮ, ᱟᱵᱚᱣᱟᱜ ᱫᱷᱚᱨᱚᱢ ᱪᱮᱫ ᱥᱤᱠᱷᱱᱟᱹᱛ ᱮᱢᱚᱜ ᱠᱟᱱᱟ ᱢᱮᱱᱛᱮ, ᱚᱱᱟ ᱦᱚᱸ ᱯᱩᱨᱟᱹ ᱥᱟᱯᱷᱟ ᱥᱟᱲᱟ ᱟᱵᱚ ᱵᱚ ᱵᱟᱰᱟᱭ ᱫᱟᱲᱮᱭᱟᱜ ᱠᱟᱱᱟ ᱡᱮ ᱟᱵᱚᱣᱟᱜ ᱫᱷᱚᱨᱚᱢ ᱫᱚ ᱟᱵᱚ ᱪᱮᱫ ᱮ ᱥᱤᱠᱷᱟᱹᱣ ᱟᱵᱚᱱ ᱠᱟᱱᱟ᱾ ᱛᱮᱦᱮᱧ ᱟᱹᱰᱤ ᱜᱟᱱ ᱥᱚᱢᱚᱭ ᱨᱮ ᱫᱷᱚᱨᱚᱢ ᱨᱮᱭᱟᱜ ᱠᱟᱛᱷᱟ ᱢᱟᱵᱚ ᱨᱚᱲᱮᱫ ᱜᱮ, ᱢᱮᱱᱠᱷᱟᱱ ᱫᱷᱚᱨᱚᱢ ᱫᱚ ᱥᱟᱹᱨᱤᱜᱮ ᱪᱮᱫ ᱮ ᱰᱤᱢᱟᱱᱰ ᱮᱜᱼᱟ, ᱱᱚᱣᱟ ᱜᱮ ᱵᱟᱵᱚ ᱵᱟᱲᱟᱭᱟ᱾ ᱢᱮᱱᱠᱷᱟᱱ ᱫᱷᱚᱨᱚᱢ ᱛᱤᱥ ᱨᱮᱦᱚᱸ ᱮᱴᱟᱜ ᱦᱚᱲᱟᱜ ᱵᱟᱹᱲᱤᱡ ᱫᱚ ᱵᱟᱭ ᱪᱤᱱᱛᱟᱹᱭᱟ, ᱮᱴᱟᱜ ᱦᱚᱲᱟᱜ ᱵᱟᱹᱲᱤᱡ ᱞᱟᱹᱜᱤᱫ ᱦᱚᱸ ᱵᱟᱭ ᱪᱟᱞᱟᱜᱼᱟ᱾ ᱫᱷᱚᱨᱚᱢ ᱫᱚ ᱛᱤᱥ ᱨᱮᱦᱚᱸ ᱱᱚᱣᱟ ᱫᱚ ᱵᱟᱭ ᱥᱤᱠᱷᱱᱟᱹᱛ, ᱪᱟᱦᱮ ᱡᱟᱦᱟᱱ ᱫᱷᱚᱨᱚᱢ ᱜᱮ ᱦᱩᱭᱩᱜ, ᱚᱠᱟ ᱫᱷᱚᱨᱚᱢ ᱦᱚᱸ ᱱᱚᱣᱟ ᱥᱤᱠᱷᱱᱟᱹᱛ ᱫᱚ ᱵᱟᱭ ᱮᱢᱚᱜ ᱠᱟᱱᱟ᱾ ᱢᱮᱱᱠᱷᱟᱱ ᱪᱮᱫᱟᱜ ᱛᱮᱦᱮᱧ ᱢᱟᱱᱣᱟ ᱟᱡ ᱫᱚ ᱱᱤᱡᱮ ᱠᱚ ᱱᱤᱡᱮ ᱢᱤᱫᱴᱮᱱ ᱫᱷᱚᱨᱚᱢ ᱛᱮ ᱛᱟᱲᱟᱢᱮᱜᱼᱟ ᱢᱮᱱᱛᱮ ᱨᱚᱲ ᱛᱩᱞᱩᱡ ᱛᱮᱦᱮᱧ ᱩᱱᱤ ᱫᱷᱚᱨᱚᱢ ᱨᱮᱭᱟᱜ ᱯᱚᱨᱤᱵᱷᱟᱥᱟ ᱜᱮ ᱵᱟᱭ ᱵᱟᱲᱟᱭᱟ? ᱢᱮᱱᱠᱷᱟᱱ ᱛᱮᱦᱮᱧ ᱩᱱᱤ ᱫᱷᱚᱨᱚᱢ ᱨᱮᱭᱟᱜ ᱡᱟᱦᱟᱸ ᱫᱚ ᱞᱟᱹᱭᱮᱜᱼᱟ ᱤᱧ ᱫᱚ ᱫᱷᱚᱨᱚᱢ ᱨᱚᱠᱠᱷᱚᱠ ᱢᱮᱱᱛᱮ, ᱢᱮᱱᱠᱷᱟᱱ ᱛᱮᱦᱮᱧ ᱫᱷᱚᱨᱚᱢ ᱨᱚᱠᱠᱷᱚᱠ ᱛᱮᱦᱮᱧ ᱢᱟᱱᱣᱟ ᱵᱷᱚᱠᱠᱷᱚᱠ ᱞᱮᱠᱟᱱ ᱠᱟᱹᱢᱤ ᱠᱚ ᱵᱟᱭ ᱯᱟᱹᱪᱷᱞᱟᱹᱜ ᱠᱟᱱᱟ᱾ ᱛᱮᱦᱮᱧ ᱛᱤᱥᱚᱜ ᱱᱚᱝᱠᱟᱱᱟᱜ ᱵᱤᱥᱚᱭ ᱠᱷᱚᱱ ᱟᱵᱚ ᱡᱟᱜᱟᱨᱚᱜᱼᱟ? ᱚᱱᱟᱛᱮ ᱠᱮᱵᱚᱲᱚ ᱤᱧ ᱫᱩᱧ ᱢᱮᱱᱟ, ᱛᱮᱦᱮᱧ ᱥᱟᱹᱨᱤᱭᱟᱜ ᱵᱟᱰᱟᱭ ᱞᱟᱹᱜᱤᱫ ᱠᱷᱟᱱ ᱫᱚ ᱛᱤᱱ ᱵᱷᱳᱨ ᱡᱟᱦᱟᱸᱭ ᱥᱤᱨᱡᱚᱱᱤᱭᱟᱹ ᱵᱟᱵᱟᱣᱟᱜ ᱠᱟᱛᱷᱟ ᱟᱨ ᱚᱱᱟ ᱵᱟᱵᱚ ᱯᱟᱲᱦᱟᱣᱟ, ᱩᱱᱤᱭᱟᱜ ᱵᱟᱵᱚᱫ ᱛᱮ ᱩᱱᱤᱭᱟᱜ ᱪᱤᱱᱛᱟᱹ ᱦᱩᱫᱤᱥ, ᱩᱱᱤ ᱢᱟᱱᱣᱟ ᱯᱨᱚᱛᱤ ᱪᱮᱫ ᱮ ᱥᱚᱫᱚᱨ ᱠᱟᱜ, ᱚᱱᱟ ᱛᱤᱱ ᱵᱷᱳᱨ ᱵᱟᱵᱚ ᱵᱟᱰᱟᱭ ᱠᱟᱜ, ᱟᱵᱚ ᱵᱟᱵᱚ ᱴᱷᱤᱠᱟᱹ ᱫᱟᱲᱮᱭᱟᱜᱼᱟ ᱥᱟᱹᱨᱤᱜᱮ ᱟᱵᱚ ᱫᱚᱵᱚ ᱪᱤᱞᱤ ᱠᱟᱱᱟ ᱢᱮᱱᱛᱮ᱾ ᱥᱟᱹᱨᱤᱜᱮ ᱟᱵᱚ ᱫᱚ, ᱟᱵᱚᱭᱤᱡ ᱵᱟᱵᱟ ᱫᱚ ᱪᱮᱫ ᱟᱡᱟᱜ ᱥᱟᱱᱟ ᱠᱟᱱ ᱛᱟᱭᱟ, ᱪᱮᱫ ᱞᱮᱠᱟ ᱟᱵᱚ ᱛᱟᱦᱮᱱ, ᱪᱮᱫ ᱞᱮᱠᱟ ᱱᱚᱣᱟ ᱫᱷᱟᱹᱨᱛᱤ ᱨᱮ ᱡᱤᱵᱚᱱ ᱡᱟᱯᱚᱱ ᱦᱩᱭᱩᱜᱼᱟ, ᱟᱨ ᱚᱱᱟᱜᱮ ᱛᱮᱦᱮᱧ ᱵᱟᱵᱚ, ᱚᱱᱟᱛᱮ ᱠᱮᱵᱚᱞ ᱥᱟᱹᱨᱤ ᱤᱥᱥᱚᱨ, ᱥᱟᱹᱨᱤ ᱵᱟᱵᱟᱧᱪᱮᱫ, ᱥᱟᱹᱨᱤ ᱡᱤᱵᱚᱱ ᱨᱮᱭᱟᱜ ᱵᱟᱵᱚᱫ ᱛᱮᱭᱟᱜ ᱠᱮᱵᱚᱞ ᱵᱟᱭᱵᱮᱞ ᱜᱮ ᱥᱚᱫᱚᱨᱟᱭ᱾ ᱛᱮᱦᱮᱧ ᱵᱟᱭᱵᱮᱞ ᱡᱩᱫᱤ ᱵᱟᱵᱚ ᱯᱟᱲᱦᱟᱣᱟ, ᱛᱟᱦᱞᱮ ᱛᱤᱥ ᱨᱮᱦᱚᱸ ᱵᱟᱵᱚ ᱵᱟᱲᱟᱭ ᱫᱟᱲᱮᱭᱟᱜᱼᱟ ᱢᱟᱹᱱᱢᱤ ᱫᱚ ᱥᱟᱹᱨᱤᱜᱮ ᱱᱚᱣᱟ᱾ ᱫᱩᱞᱟᱹᱲᱤᱭᱟᱹ ᱠᱚ, ᱟᱵᱚᱭᱤᱡ ᱯᱨᱚᱵᱷᱩ ᱡᱤᱥᱩ ᱢᱟᱹᱥᱤ ᱪᱮᱫ ᱮ ᱨᱚᱲ ᱟᱠᱟᱫ ᱥᱮ ᱪᱮᱫ ᱮ ᱥᱤᱠᱷᱟᱹᱣ ᱟᱠᱟᱫ ᱵᱚ, ᱟᱵᱚ ᱵᱟᱰᱟᱭ ᱜᱮᱭᱟ᱾ ᱵᱟᱭᱵᱮᱞ ᱱᱚᱣᱟᱭ ᱥᱚᱫᱚᱨᱟ, ᱡᱮᱢᱚᱱ ᱟᱞᱚᱯᱮ ᱛᱮᱠᱤᱡᱚᱜ, ᱥᱚᱢᱟᱡᱽ ᱠᱷᱚᱱ ᱠᱚ ᱵᱤᱛᱞᱟᱹᱣ ᱯᱮᱭᱟ᱾ ᱦᱮᱸ, ᱚᱠᱛᱮ ᱦᱤᱡᱩᱜ ᱠᱟᱱᱟ, ᱚᱱᱮ ᱩᱱᱨᱮ ᱡᱟᱦᱟᱸᱭ ᱜᱮ ᱟᱯᱮ ᱠᱚ ᱜᱚᱡ ᱯᱮ ᱫᱚᱠᱚ ᱵᱩᱡᱷᱟᱹᱣᱟ ᱤᱥᱥᱚᱨ ᱜᱮᱠᱚ ᱥᱮᱣᱟᱭ ᱠᱟᱱᱟ ᱢᱮᱱᱛᱮ᱾ ᱱᱚᱣᱟ ᱠᱚᱠᱚ ᱚᱱᱠᱟᱭᱟ, ᱵᱟᱵᱟ ᱵᱟᱠᱚ ᱵᱟᱲᱟᱭ ᱠᱟᱫᱮ ᱛᱮ ᱟᱨ ᱤᱧ ᱦᱚᱸ ᱵᱟᱝᱟ᱾ ᱛᱚ ᱱᱚᱰᱮ ᱡᱤᱥᱩ ᱢᱟᱹᱥᱤ ᱞᱟᱹᱭᱮᱜᱼᱟ ᱡᱮ ᱩᱱᱠᱩ ᱦᱚᱲ ᱫᱚ ᱱᱚᱣᱟ ᱞᱟᱹᱜᱤᱫ ᱛᱮ ᱠᱚ ᱱᱚᱝᱠᱟᱭᱟ ᱡᱮ ᱩᱱᱠᱩ ᱫᱚ ᱵᱟᱵᱟ ᱦᱚᱸ ᱵᱟᱠᱚ ᱵᱟᱲᱟᱭ ᱠᱟᱫᱮᱭᱟ᱾ ᱟᱹᱰᱤ ᱫᱩᱠ ᱨᱮᱭᱟᱜ ᱠᱟᱛᱷᱟ ᱡᱮ ᱛᱮᱦᱮᱧ ᱦᱚᱯᱚᱱ ᱢᱟ ᱢᱮᱱᱟᱭ ᱜᱮᱭᱟ, ᱢᱮᱱᱠᱷᱟᱱ ᱵᱟᱵᱟ ᱯᱚᱨᱤᱪᱚᱭ ᱛᱮᱦᱮᱧ ᱢᱟᱱᱣᱟ ᱴᱷᱮᱱ ᱵᱟᱝ ᱠᱷᱟᱹᱛᱤᱨ ᱛᱮ, ᱥᱟᱹᱨᱤ ᱵᱟᱵᱟ, ᱥᱟᱹᱨᱤ ᱥᱤᱨᱡᱚᱱᱤᱭᱟᱹ ᱵᱟᱵᱟ ᱛᱮᱦᱮᱧ ᱯᱚᱨᱤᱪᱚᱭ ᱵᱟᱝ ᱠᱷᱟᱹᱛᱤᱨ ᱛᱮ ᱢᱟᱱᱣᱟ ᱦᱟᱞᱟᱛ ᱱᱚᱣᱟ ᱚᱵᱚᱥᱛᱷᱟ ᱨᱮ ᱦᱩᱭ ᱠᱟᱱᱟ᱾ ᱛᱮᱦᱮᱧ ᱫᱷᱚᱨᱚᱢ ᱨᱮᱭᱟᱜ ᱠᱚ ᱟᱸᱫᱷᱟᱜ ᱠᱟᱱᱟ᱾ ᱛᱮᱦᱮᱧ ᱟᱭᱢᱟ ᱚᱱᱫᱷᱚ ᱵᱤᱥᱣᱟᱥ ᱨᱮᱠᱚ ᱟᱸᱫᱷᱟᱜ ᱠᱟᱱᱟ᱾ ᱟᱭᱢᱟ ᱯᱨᱚᱠᱟᱨ ᱡᱟᱦᱟᱸ ᱞᱟᱹᱜᱤᱫ ᱛᱮ ᱢᱟᱱᱣᱟᱭ ᱥᱤᱨᱡᱟᱹᱣ ᱠᱟᱱᱟ, ᱚᱱᱟ ᱞᱟᱹᱜᱤᱫ ᱛᱮ ᱵᱟᱝ ᱵᱮᱵᱚᱦᱟᱨ ᱠᱟᱛᱮ ᱩᱱᱤ ᱮᱴᱟᱜ ᱮᱴᱟᱜ ᱠᱟᱹᱢᱤ ᱥᱮᱱ ᱨᱮ ᱞᱟᱦᱟᱜ ᱠᱟᱱᱟᱭ᱾ ᱛᱚ ᱱᱚᱣᱟ ᱫᱚ ᱚᱱᱟ ᱨᱮᱭᱟᱜ ᱯᱚᱨᱤᱪᱚᱭ ᱠᱟᱱᱟ ᱡᱮ ᱩᱱᱠᱩ ᱫᱚ ᱵᱟᱵᱟ ᱦᱚᱸ ᱵᱟᱠᱚ ᱵᱟᱲᱟᱭ ᱟᱠᱟᱫᱮᱭᱟ ᱟᱨ ᱟᱠᱚᱭᱤᱡ ᱵᱟᱵᱟᱧᱪᱟᱣᱤᱡ, ᱥᱟᱱᱟᱢ ᱢᱟᱱᱣᱟ ᱠᱚᱭᱤᱡ ᱵᱟᱵᱟᱧᱪᱟᱣᱤᱡ ᱡᱤᱥᱩ ᱢᱟᱹᱥᱤ ᱦᱚᱸ ᱵᱟᱠᱚ ᱵᱟᱲᱟᱭ ᱟᱠᱟᱫᱮᱭᱟ ᱢᱮᱱᱛᱮ ᱵᱟᱭᱵᱮᱞ ᱮ ᱥᱚᱫᱚᱨᱮᱜᱼᱟ᱾ ᱟᱨ ᱱᱚᱣᱟ ᱦᱚᱸ ᱟᱵᱚ ᱡᱤᱥᱩ ᱢᱟᱹᱥᱤ ᱞᱟᱹᱭ ᱞᱟᱦᱟ ᱟᱠᱟᱫ ᱡᱮ ᱫᱷᱟᱹᱨᱛᱤ ᱨᱮᱱ ᱠᱚᱠᱚ ᱠᱩᱨᱩᱫ ᱟᱯᱮ ᱠᱷᱟᱱ ᱵᱟᱲᱟᱭ ᱯᱮ, ᱟᱯᱮ ᱢᱟᱲᱟᱝ ᱨᱮ ᱤᱧ ᱠᱚ ᱠᱩᱨᱩᱫ ᱠᱟᱣᱫᱤᱧᱟ᱾ ᱫᱷᱟᱹᱨᱛᱤ ᱨᱮᱱ ᱯᱮ ᱛᱟᱦᱮᱸ ᱞᱮᱠᱷᱟᱱ ᱦᱩᱱᱟᱹᱝ ᱫᱷᱟᱹᱨᱛᱤ ᱨᱮᱱ ᱠᱚᱫᱚ ᱟᱯᱱᱟᱨ ᱠᱚ ᱫᱩᱞᱟᱹᱲ ᱠᱮᱯᱮᱭᱟ᱾ ᱢᱮᱱᱠᱷᱟᱱ ᱫᱷᱟᱹᱨᱛᱤ ᱨᱮᱱ ᱯᱮ ᱵᱟᱝ ᱠᱟᱱᱛᱮ ᱵᱤᱪᱠᱚᱢ ᱫᱷᱟᱹᱨᱛᱤ ᱠᱷᱚᱱᱤᱧ ᱵᱟᱪᱷᱟᱣ ᱠᱟᱫ ᱯᱮ ᱛᱮᱜᱮ ᱫᱷᱟᱹᱨᱛᱤ ᱨᱮᱱ ᱠᱚᱫᱚ ᱠᱚ ᱠᱩᱨᱩᱫ ᱟᱯᱮ ᱠᱟᱱᱟ᱾ ᱱᱚᱰᱮ ᱡᱤᱥᱩ ᱢᱟᱹᱥᱤ ᱱᱚᱣᱟ ᱠᱟᱛᱷᱟᱭ ᱞᱟᱹᱭᱮᱜᱼᱟ ᱡᱮ ᱫᱷᱟᱹᱨᱛᱤ ᱨᱮᱱ ᱠᱚᱠᱚ ᱠᱩᱨᱩᱫ ᱟᱯᱮᱭᱟ, ᱪᱮᱫᱟᱜ ᱥᱮ ᱤᱧ ᱚᱱᱟ ᱞᱟᱦᱟ ᱨᱮᱠᱚ ᱠᱩᱨᱩᱫ ᱟᱠᱟᱫᱤᱧ᱾ ᱟᱨ ᱱᱚᱣᱟ ᱞᱟᱹᱜᱤᱫ ᱛᱮ ᱟᱯᱮ ᱠᱚ ᱦᱤᱨᱠᱟᱹ ᱟᱯᱮᱭᱟ ᱠᱚ, ᱜᱷᱨᱩᱬᱟ ᱟᱯᱮᱭᱟ ᱠᱚ, ᱟᱯᱮ ᱠᱚ ᱟᱭᱢᱟ ᱯᱨᱚᱠᱟᱨ ᱟᱯᱮᱭᱟᱜ ᱪᱮᱛᱟᱱ ᱨᱮ ᱱᱟᱦᱟᱪᱟᱨ ᱠᱚ ᱟᱹᱜᱩᱭᱟ ᱱᱚᱣᱟ ᱠᱷᱟᱹᱛᱤᱨ ᱛᱮ, ᱪᱮᱫᱟᱜ ᱥᱮ ᱟᱯᱮ ᱫᱚ ᱫᱷᱟᱹᱨᱛᱤ ᱨᱤᱱ ᱫᱚᱯᱮ ᱵᱟᱝ ᱠᱟᱱᱟ᱾ ᱫᱷᱟᱹᱨᱛᱤ ᱠᱷᱚᱱᱟᱜ ᱟᱯᱮ ᱫᱚᱧ ᱦᱚᱦᱚ ᱩᱰᱩᱠ ᱟᱠᱟᱫ ᱯᱮᱭᱟ, ᱟᱯᱮ ᱫᱚᱧ ᱵᱷᱮᱜᱟᱨ ᱟᱠᱟᱫ ᱯᱮᱭᱟ᱾ ᱪᱮᱫᱟᱜ ᱥᱮ ᱟᱯᱮ ᱫᱚ ᱩᱱᱤ ᱥᱤᱨᱡᱚᱱᱤᱭᱟᱹ ᱵᱟᱵᱟᱣᱟᱜ ᱫᱤᱥᱚᱢ ᱨᱤᱱ ᱦᱚᱲ ᱠᱟᱱᱟ ᱯᱮ, ᱩᱱᱤ ᱥᱤᱨᱡᱚᱱᱤᱭᱟᱹ ᱵᱟᱵᱟ ᱚᱲᱟᱜ ᱨᱮᱯᱮ ᱛᱟᱦᱮᱱᱟ, ᱟᱯᱮ ᱫᱚ ᱩᱱᱤ ᱵᱟᱵᱟᱣᱟᱜ ᱨᱤᱱ ᱦᱚᱯᱚᱱ ᱠᱟᱱᱟ ᱯᱮ᱾ ᱚᱱᱟᱛᱮ ᱵᱟᱵᱟᱣᱟᱜ ᱡᱟᱦᱟᱸ ᱞᱮᱠᱟ ᱥᱟᱱᱟ ᱠᱟᱱᱟ, ᱛᱮᱦᱮᱧ ᱦᱚᱯᱚᱱ ᱚᱱᱠᱟ ᱜᱮ ᱠᱟᱹᱢᱤᱭᱟᱭ᱾ ᱢᱮᱱᱠᱷᱟᱱ ᱛᱮᱦᱮᱧ ᱵᱟᱵᱟ ᱡᱟᱦᱟᱸᱭ ᱠᱚ ᱵᱟᱠᱚ ᱵᱟᱰᱟᱭ ᱠᱟᱫᱮ, ᱩᱱᱠᱩ ᱫᱚ ᱚᱠᱟ ᱞᱮᱠᱟ ᱛᱮᱠᱚ ᱴᱷᱤᱠᱟᱹᱭᱟ ᱡᱮ ᱟᱠᱚ ᱪᱮᱫ ᱠᱚ ᱪᱤᱠᱟᱹᱭᱟ? ᱛᱮᱦᱮᱧ ᱚᱱᱟᱛᱮ ᱟᱹᱰᱤ ᱜᱟᱱ ᱥᱚᱢᱚᱭ ᱨᱮ ᱛᱮᱦᱮᱧ ᱵᱟᱭᱵᱮᱞ ᱫᱚ ᱟᱞᱮ ᱞᱟᱹᱜᱤᱫ ᱫᱚ ᱵᱟᱝ ᱠᱟᱱᱟ ᱢᱮᱱᱛᱮ ᱟᱭᱢᱟ ᱫᱷᱚᱨᱚᱢ ᱨᱤᱱ ᱦᱚᱲ ᱠᱚ ᱨᱚᱲᱟ᱾ ᱢᱮᱱᱠᱷᱟᱱ ᱵᱟᱭᱵᱮᱞ ᱪᱷᱟᱲᱟ ᱟᱨ ᱛᱮᱦᱮᱧ ᱢᱟᱱᱣᱟ ᱟᱡᱟᱜ ᱵᱟᱵᱚᱫ ᱛᱮᱜᱮ ᱵᱟᱭ ᱵᱟᱰᱟᱭ ᱫᱟᱲᱮᱭᱟᱜᱼᱟ, ᱥᱮ ᱟᱡᱤᱡ ᱥᱤᱨᱡᱚᱱᱤᱭᱟᱹ ᱵᱟᱵᱟ ᱵᱟᱵᱚᱫ ᱛᱮᱜᱮ ᱵᱟᱭ ᱵᱟᱰᱟᱭ ᱫᱟᱲᱮᱭᱟᱜᱼᱟ᱾ ᱟᱡᱤᱡ ᱠᱷᱩᱫ ᱡᱟᱦᱟᱸᱭᱟᱜ ᱛᱤ ᱛᱮ ᱩᱱᱤ ᱵᱮᱱᱟᱣ ᱦᱚᱪᱚᱭ ᱠᱟᱱᱟ, ᱩᱱᱤᱭᱟᱜ ᱯᱚᱨᱤᱪᱚᱭ ᱜᱮ ᱵᱟᱭ ᱵᱟᱰᱟᱭ ᱫᱟᱲᱮᱭᱟᱜᱼᱟ᱾ ᱫᱩᱠ ᱨᱮᱭᱟᱜ ᱵᱤᱥᱚᱭ ᱡᱮ ᱛᱮᱦᱮᱧ ᱢᱤᱫᱴᱟᱝ ᱵᱟᱭᱵᱮᱞ ᱫᱚ ᱢᱤᱫᱴᱟᱝ ᱡᱟᱦᱟᱱ ᱯᱟᱨᱴᱤᱠᱩᱞᱟᱨ ᱫᱷᱚᱨᱚᱢ ᱦᱚᱲ ᱨᱤᱱ ᱯᱩᱥᱛᱚᱠ ᱫᱚ ᱵᱟᱝ ᱠᱟᱱᱟ, ᱢᱮᱱᱠᱷᱟᱱ ᱥᱟᱱᱟᱢ ᱢᱟᱱᱣᱟ ᱡᱟᱹᱛ ᱨᱮᱜᱮ ᱥᱤᱨᱡᱚᱱᱤᱭᱟᱹ ᱵᱟᱵᱟᱣᱟᱜ ᱫᱮᱱ ᱠᱟᱱᱟ, ᱡᱟᱦᱟᱸ ᱦᱚᱛᱮᱛᱮ ᱟᱵᱚᱣᱟᱜ ᱢᱮᱫ ᱢᱟᱨᱥᱟᱞ ᱥᱟᱶᱛᱮ ᱟᱵᱚᱣᱟᱜ ᱡᱤᱵᱚᱱ ᱨᱮᱭᱟᱜ ᱵᱟᱵᱚᱫ ᱛᱮᱭᱟᱜ ᱡᱟᱱᱠᱟᱨᱤ ᱥᱟᱞᱟᱜ ᱛᱮ ᱥᱟᱹᱨᱤ ᱥᱤᱨᱡᱚᱱᱤᱭᱟᱹ ᱵᱟᱵᱟᱣᱟᱜ ᱯᱚᱨᱤᱪᱚᱭ ᱥᱟᱶᱛᱮ ᱥᱨᱤ ᱵᱟᱵᱟᱧᱪᱮᱭᱟᱜ ᱵᱟᱵᱚᱫ ᱛᱮ ᱥᱟᱱᱟᱢ ᱞᱮᱠᱟᱱ ᱡᱟᱱᱠᱟᱨᱤ ᱵᱚ ᱵᱟᱲᱟᱭ ᱫᱟᱲᱮᱭᱟᱜᱼᱟ, ᱡᱟᱦᱟᱸ ᱯᱚᱨ ᱨᱮ ᱡᱟᱭᱡᱩᱜᱽ ᱞᱟᱹᱜᱤᱫ ᱛᱮ ᱟᱨ ᱡᱟᱦᱟᱸ ᱞᱟᱹᱜᱤᱫ ᱛᱮ ᱢᱟᱱᱣᱟᱭ ᱥᱤᱨᱡᱟᱹᱣ ᱞᱮᱱ, ᱟᱨ ᱚᱱᱟ ᱞᱟᱹᱜᱤᱫ ᱛᱮ ᱩᱱᱤ ᱫᱚᱭ ᱴᱷᱤᱠᱟᱹ ᱫᱟᱲᱮᱭᱟᱜᱼᱟ ᱟᱨ ᱚᱱᱠᱟ ᱡᱤᱣᱤᱫᱚᱜᱼᱟᱭ᱾